ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱠᱚᱲᱟ ᱡᱚᱱᱚᱢ᱾ ᱢᱟ ᱛᱟᱦᱚᱞᱮ ᱠᱚᱲᱟ ᱡᱚᱱᱚᱢ ᱨᱮᱭᱟᱜ ᱵᱷᱮᱫ ᱠᱟᱛᱷᱟ ᱵᱟᱲᱟᱭ ᱞᱟᱹᱜᱤᱫ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚ ᱵᱚᱱ ᱦᱤᱲᱤᱧ ᱢᱟ᱾ ᱠᱚᱲᱟ ᱡᱚᱱᱚᱢ ᱦᱩᱭᱩᱜ ᱠᱟᱱᱟ ᱥᱤᱨᱡᱚᱱᱤᱭᱟᱹ ᱨᱮᱱ ᱡᱚᱛᱚ ᱠᱷᱚᱱ ᱦᱟᱦᱟᱲᱟᱜ ᱟᱱ ᱥᱤᱨᱡᱟᱹᱣᱟᱱ ᱡᱤᱭᱟᱹᱞᱤ᱾ ᱵᱟᱝ ᱫᱚ ᱢᱟᱹᱱᱢᱤ, ᱵᱟᱝ ᱫᱚ ᱜᱟᱫᱷᱟ, ᱵᱟᱝ ᱫᱚ ᱥᱮᱛᱟ, ᱵᱟᱝ ᱫᱚ ᱦᱟᱹᱲᱩ᱾ ᱢᱮᱱ ᱜᱟᱱᱚᱜᱼᱟ, ᱱᱩᱠᱩ ᱥᱟᱱᱟᱢ ᱡᱤᱭᱟᱹᱞᱤ ᱥᱚᱲᱮ ᱞᱮᱠᱟ ᱜᱷᱟᱱᱴᱟ ᱢᱮᱥᱟᱞ ᱠᱟᱛᱮᱫ ᱠᱚᱲᱟ ᱫᱚᱭ ᱵᱮᱱᱟᱣ ᱟᱠᱟᱫ ᱠᱚᱣᱟ᱾ ᱪᱮᱠᱟᱛᱮ? ᱟᱸᱡᱚᱢ ᱢᱮ ᱛᱚᱵᱮ᱾ ᱥᱤᱨᱡᱚᱱᱤᱭᱟᱹ ᱡᱚᱠᱷᱚᱱ ᱜᱟᱫᱷᱟᱭ ᱵᱮᱱᱟᱣ ᱠᱮᱫᱮᱭᱟ, ᱩᱱᱤᱭ ᱢᱮᱛᱟᱫᱮᱭᱟ, "ᱟᱢ ᱫᱚ ᱥᱮᱛᱟᱜ ᱠᱷᱚᱱ ᱟᱹᱭᱩᱵ ᱫᱷᱟᱹᱵᱤᱡ ᱠᱟᱹᱢᱤ ᱟᱠᱟ ᱜᱮ ᱛᱟᱦᱮᱱ ᱦᱩᱭᱩᱜ ᱛᱟᱢᱟ᱾ ᱡᱤᱭᱚᱱ ᱵᱷᱳᱨ ᱟᱢ ᱫᱚ ᱟᱢᱟᱜ ᱫᱮᱭᱟ ᱛᱮ ᱦᱟᱢᱟᱞ ᱵᱚᱡᱷᱟ ᱜᱮᱢᱮᱨ ᱦᱩᱭᱩᱜ ᱛᱟᱢᱟ᱾ ᱡᱚᱢᱮᱢ ᱧᱟᱢᱟ ᱥᱩᱫᱷᱩ ᱜᱷᱟᱥ, ᱟᱨ ᱟᱢᱟᱜ ᱵᱚᱦᱚᱜ ᱨᱮᱫᱚ ᱠᱳᱱᱳ ᱵᱩᱨᱫᱷᱤ ᱵᱟᱝ ᱛᱟᱦᱮᱱᱟ᱾ ᱟᱢᱟᱜ ᱟᱭᱩ ᱫᱚ ᱦᱩᱭᱩᱜ ᱛᱟᱢᱟ 50 ᱵᱚᱪᱷᱚᱨ᱾" ᱜᱟᱫᱷᱟ ᱱᱮᱦᱚᱨ ᱥᱟᱞᱟᱜ ᱥᱤᱨᱡᱚᱱᱤᱭᱟᱹᱭ ᱢᱮᱛᱟᱫᱮᱭᱟ, "ᱵᱟᱝᱟ, ᱤᱧ ᱫᱚ ᱩᱱᱟᱹᱜ ᱵᱚᱪᱷᱚᱨ ᱵᱟᱧᱪᱟᱜ ᱨᱮᱭᱟᱜ ᱥᱟᱱᱟ ᱫᱚ ᱵᱟᱹᱱᱩᱜ ᱛᱤᱧᱟ᱾ ᱤᱧ ᱫᱚ 20 ᱵᱚᱪᱷᱚᱨ ᱟᱭᱩ ᱤᱢᱟᱹᱧ ᱢᱮ᱾" ᱥᱤᱨᱡᱚᱱᱤᱭᱟᱹ ᱚᱱᱟᱜᱮ ᱦᱮᱸ ᱥᱟᱹᱨᱤᱭᱟᱫᱟ᱾ ᱟᱨ ᱥᱮᱛᱟ ᱡᱚᱠᱷᱚᱱᱮ ᱵᱮᱱᱟᱣ ᱠᱮᱫᱮᱭᱟ, ᱩᱱ ᱥᱮᱛᱟᱭ ᱢᱮᱛᱟᱫᱮᱭᱟ, "ᱟᱢ ᱫᱚ ᱢᱟᱹᱱᱢᱤ ᱠᱚᱨᱮᱱ ᱡᱷᱚᱛᱚ ᱠᱷᱚᱱ ᱵᱷᱟᱜᱮ ᱜᱟᱛᱮᱢ ᱦᱩᱭᱩᱜᱼᱟ, ᱢᱮᱱᱠᱷᱟᱱ ᱟᱢᱟᱜ ᱡᱚᱢᱟᱜ ᱫᱚ ᱦᱩᱭᱩᱜᱼᱟ ᱢᱟᱹᱱᱢᱤᱭᱟᱜ ᱡᱚᱢ ᱥᱟᱨᱮᱡ ᱥᱟᱹᱠᱲᱤ, ᱟᱨ ᱟᱭᱩ ᱫᱚ ᱦᱩᱭᱩᱜ ᱛᱟᱢᱟ 30 ᱵᱚᱪᱷᱚᱨ᱾" ᱥᱮᱛᱟ ᱥᱤᱨᱡᱚᱱᱤᱭᱟᱹᱭ ᱢᱮᱛᱟᱫᱮᱭᱟ, "ᱵᱟᱝᱟ, ᱤᱧ ᱦᱚᱸ ᱩᱱᱟᱹᱜ ᱥᱮᱨᱢᱟ ᱵᱟᱧᱪᱟᱜ ᱨᱮᱭᱟᱜ ᱥᱟᱱᱟ ᱫᱚ ᱵᱟᱹᱱᱩᱜ ᱛᱤᱧᱟᱹ᱾ ᱤᱧ ᱫᱚ 15 ᱵᱚᱪᱷᱚᱨ ᱟᱭᱩ ᱤᱢᱟᱹᱧ ᱢᱮ᱾" ᱥᱤᱨᱡᱚᱱᱤᱭᱟᱹ ᱥᱮᱛᱟᱣᱟᱜ ᱠᱟᱛᱷᱟ ᱜᱮᱭ ᱢᱟᱱᱟᱣ ᱵᱟᱛᱟᱣ ᱠᱮᱫᱟ᱾ ᱤᱱᱟᱹ ᱛᱟᱭᱚᱢ ᱦᱟᱹᱲᱩ ᱡᱚᱠᱷᱚᱱᱮ ᱵᱮᱱᱟᱣ ᱠᱮᱫᱮᱭᱟ, ᱩᱱᱮ ᱢᱮᱛᱟᱫᱮᱭᱟ, "ᱟᱢ ᱫᱚ ᱫᱟᱨᱮ ᱨᱮᱱᱟᱜ ᱢᱤᱫ ᱰᱟᱹᱨ ᱠᱷᱚᱱ ᱟᱨ ᱢᱤᱫ ᱰᱟᱹᱨ ᱠᱷᱟᱹᱞᱤ ᱫᱚᱱ ᱵᱟᱲᱟᱭ ᱢᱮ, ᱟᱨ ᱟᱭᱢᱟ ᱞᱮᱠᱟᱱ ᱯᱷᱚᱱᱫᱤ ᱯᱷᱤᱠᱤᱨᱤ ᱠᱟᱛᱮᱫ ᱢᱟᱹᱱᱢᱤ ᱠᱚ ᱨᱟᱹᱥᱠᱟᱹ ᱦᱚᱪᱚ ᱠᱚᱢ᱾ ᱟᱢᱟᱜ ᱟᱭᱩ ᱫᱚ ᱦᱩᱭᱩᱜ ᱛᱟᱢᱟ 20 ᱵᱚᱪᱷᱚᱨ᱾" ᱦᱟᱹᱲᱩᱭ ᱢᱮᱱ ᱠᱮᱫᱟ, "ᱵᱟᱝᱟ, ᱵᱟᱝᱟ, ᱤᱧ ᱫᱚ ᱩᱱ ᱵᱚᱪᱷᱚᱨ ᱵᱟᱧᱪᱟᱣ ᱠᱟᱛᱮᱧ ᱪᱮᱠᱟᱭᱟ? ᱤᱧ ᱫᱚ 10 ᱵᱚᱪᱷᱚᱨ ᱟᱭᱩ ᱤᱢᱟᱹᱧ ᱢᱮ᱾" ᱥᱤᱨᱡᱚᱱᱤᱭᱟᱹ ᱚᱱᱟ ᱦᱚᱸᱭ ᱵᱟᱛᱟᱣ ᱠᱮᱫᱟ᱾ ᱱᱤᱛ ᱫᱚ ᱠᱚᱲᱟ ᱦᱚᱯᱚᱱᱟᱜ ᱯᱟᱞᱟ᱾ ᱩᱱᱤ ᱫᱚᱭ ᱢᱮᱛᱟᱫᱮᱭᱟ, "ᱟᱢ ᱫᱚᱢ ᱦᱩᱭᱩᱜᱼᱟ ᱡᱤᱭᱟᱹᱞᱤ ᱠᱚ ᱢᱩᱫᱽᱨᱮ ᱡᱷᱚᱛᱚ ᱠᱷᱚᱱ ᱪᱤᱨᱜᱟᱹᱞ ᱟᱨ ᱵᱩᱨᱫᱷᱤᱢᱟᱱ᱾ ᱚᱱᱟᱛᱮ ᱟᱢ ᱫᱚ ᱡᱤᱭᱟᱹᱞᱤ ᱨᱮᱱ ᱢᱩᱲᱩᱫ ᱵᱮᱱᱟᱣ ᱦᱩᱭᱮᱱᱟ᱾ ᱟᱢᱟᱜ ᱟᱭᱩ ᱫᱚ ᱦᱩᱭᱩᱜ ᱛᱟᱢᱟ 20 ᱵᱚᱪᱷᱚᱨ᱾" ᱛᱚᱠᱷᱚᱱ ᱠᱚᱲᱟ ᱦᱚᱯᱚᱱ ᱡᱚᱲᱛᱤ ᱠᱟᱛᱮᱫ ᱥᱤᱨᱡᱚᱱᱤᱭᱟᱹᱭ ᱢᱮᱛᱟᱫᱮᱭᱟ, "ᱦᱮ ᱥᱤᱨᱡᱚᱱᱤᱭᱟᱹ, 20 ᱵᱚᱪᱷᱚᱨ ᱟᱭᱩ ᱫᱚ ᱫᱚᱢᱮ ᱠᱚᱢ ᱜᱮᱫᱚ᱾ ᱤᱧ ᱫᱚ ᱰᱷᱮᱨ ᱫᱤᱱ ᱵᱟᱧᱪᱟᱜ ᱨᱮᱭᱟᱜ ᱥᱟᱱᱟ ᱢᱮᱱᱟᱜ ᱛᱤᱧᱟ᱾ ᱚᱱᱟ ᱜᱟᱫᱷᱟ ᱡᱟᱦᱟᱸ 30 ᱵᱚᱪᱷᱚᱨ ᱟᱭᱩ ᱵᱟᱭ ᱦᱟᱛᱟᱣ ᱞᱮᱫᱟ, ᱚᱱᱟ ᱫᱚ ᱤᱧ ᱜᱮ ᱤᱢᱟᱹᱧ ᱢᱮ᱾" ᱟᱨ ᱥᱮᱛᱟ ᱡᱟᱦᱟᱸ 15 ᱵᱚᱪᱷᱚᱨᱮ ᱨᱩᱣᱟᱹᱲ ᱟᱠᱟᱫᱟ, ᱚᱱᱟ ᱦᱚᱸ ᱤᱢᱟᱹᱧ ᱢᱮ᱾ ᱟᱨ ᱦᱟᱹᱲᱩ ᱡᱟᱦᱟᱸ 10 ᱵᱚᱪᱷᱚᱨᱮ ᱨᱩᱣᱟᱹᱲ ᱟᱠᱟᱫᱟ, ᱚᱱᱟ ᱦᱚᱸᱢ ᱤᱢᱟᱹᱧ ᱠᱷᱟᱱ ᱟᱹᱰᱤ ᱜᱮ ᱵᱷᱟᱜᱮ ᱠᱚᱜᱼᱟ᱾ ᱮᱸᱰᱮᱠᱷᱟᱱ ᱤᱧᱟᱹᱜ ᱰᱷᱮᱨ ᱫᱤᱱ ᱵᱟᱧᱪᱟᱜ ᱨᱮᱭᱟᱜ ᱟᱸᱥ ᱯᱩᱨᱚᱱ ᱠᱚᱜᱼᱟ᱾ 20 ᱵᱚᱪᱷᱚᱨ ᱟᱭᱩ ᱫᱚ ᱟᱹᱰᱤ ᱜᱮ ᱠᱚᱢ ᱜᱮᱭᱟ᱾" ᱥᱤᱨᱡᱚᱱᱤᱭᱟᱹ ᱠᱚᱲᱟ ᱦᱚᱯᱚᱱᱟᱜ ᱠᱟᱛᱷᱟ ᱟᱸᱡᱚᱢ ᱠᱟᱛᱮ ᱠᱚᱲᱟ ᱦᱚᱯᱚᱱᱟᱜ ᱠᱟᱛᱷᱟ ᱨᱮᱭ ᱨᱮᱵᱮᱱ ᱮᱱᱟ᱾ ᱟᱨ ᱩᱱ ᱠᱷᱚᱱ ᱜᱮ ᱠᱚᱲᱟ ᱫᱚ ᱠᱚᱲᱟ ᱦᱚᱯᱚᱱ ᱞᱮᱠᱟᱛᱮ ᱠᱚ ᱵᱟᱧᱪᱟᱜᱼᱟ 20 ᱵᱚᱪᱷᱚᱨ᱾ ᱚᱱᱟ ᱛᱟᱭᱚᱢ ᱨᱮᱭᱟᱜ 30 ᱵᱚᱪᱷᱚᱨ ᱫᱚ ᱥᱚᱝᱥᱟᱨ ᱨᱮᱭᱟᱜ ᱵᱚᱡᱷᱟ ᱜᱚᱜ ᱦᱩᱭᱩᱜ ᱛᱟᱭᱟ, ᱩᱱᱠᱩ ᱜᱟᱫᱷᱟ ᱞᱮᱠᱟ᱾ ᱟᱨ ᱚᱱᱟ ᱛᱟᱭᱚᱢ ᱨᱮᱭᱟᱜ 15 ᱵᱚᱪᱷᱚᱨ ᱫᱚ ᱟᱡ ᱨᱮᱱ ᱜᱤᱫᱽᱨᱟᱹ ᱯᱤᱫᱽᱨᱟᱹ ᱡᱟᱦᱟᱸ ᱠᱚ ᱮᱢᱟᱭᱟ, ᱚᱱᱟ ᱜᱮᱭ ᱡᱚᱢ ᱠᱟᱜᱼᱟ, ᱴᱷᱤᱠ ᱩᱱᱠᱩ ᱥᱮᱛᱟ ᱞᱮᱠᱟ᱾ ᱟᱨ ᱚᱱᱟ ᱛᱟᱭᱚᱢ ᱴᱷᱤᱠ ᱦᱟᱹᱲᱩ ᱞᱮᱠᱟ᱾ ᱦᱟᱹᱲᱩ ᱡᱮᱢᱚᱱ ᱢᱤᱫ ᱰᱟᱹᱨ ᱠᱷᱚᱱ ᱟᱨ ᱢᱤᱫ ᱰᱟᱹᱨ ᱠᱚ ᱫᱚᱱ ᱵᱟᱲᱟᱭᱟ, ᱚᱱᱠᱟ ᱜᱮ ᱢᱤᱫ ᱜᱤᱫᱽᱨᱟᱹᱣᱟᱜ ᱚᱲᱟᱜ ᱠᱷᱚᱱ ᱟᱨ ᱢᱤᱫ ᱜᱤᱫᱽᱨᱟᱹᱣᱟᱜ ᱚᱲᱟᱜ, ᱟᱨ ᱟᱭᱢᱟ ᱞᱮᱠᱟᱱ ᱯᱷᱚᱱᱫᱤ ᱯᱷᱤᱠᱤᱨᱤ ᱠᱟᱛᱮᱫ ᱜᱚᱲᱚᱢ ᱛᱮᱫ ᱠᱚᱲᱟ, ᱜᱚᱲᱚᱢ ᱛᱮᱫ ᱠᱩᱲᱤ ᱠᱚ ᱨᱟᱹᱥᱠᱟᱹ ᱦᱚᱪᱚ ᱨᱮᱭᱟᱜ ᱮ ᱨᱤᱠᱟᱹᱭᱟ᱾ ᱢᱟ ᱛᱟᱦᱚᱞᱮ ᱠᱚᱢᱮᱱᱴ ᱠᱟᱛᱮᱫ ᱞᱟᱹᱭ ᱛᱟᱵᱚᱱ ᱯᱮ, ᱠᱟᱹᱦᱱᱤ ᱛᱮᱫ ᱚᱠᱟ ᱞᱮᱠᱟ ᱟᱹᱭᱠᱟᱹᱣ ᱮᱱᱟ? ᱟᱨ ᱜᱟᱛᱮ ᱠᱚ ᱟᱸᱡᱚᱢ ᱦᱚᱪᱚ ᱞᱟᱹᱜᱤᱫ ᱥᱮᱭᱟᱨ ᱫᱚ ᱟᱞᱚᱵᱚᱱ ᱦᱤᱲᱤᱧ ᱢᱟ᱾